ᱫᱮᱡᱚᱜ ᱠᱟᱱᱟ? ᱱᱚᱰᱮ᱾ ᱚᱠᱟᱨᱮ? ᱱᱚᱰᱮ᱾ ᱪᱮᱫ ᱞᱟᱹᱜᱤᱫ? ᱟᱨ ᱱᱮᱜᱼᱮ ᱱᱮᱛᱮ ᱨᱮ ᱵᱟᱨᱭᱟ ᱜᱟᱱ ᱞᱮ ᱫᱷᱚᱨᱟᱣ ᱠᱟᱜᱼᱟ᱾ ᱠᱩᱞᱦᱤ ᱠᱩᱞᱦᱤ ᱛᱮᱠᱚ ᱦᱟᱺᱰᱤ ᱢᱟ ᱫᱮ, ᱱᱮ, ᱱᱮ ᱦᱟᱺᱰᱤ ᱧᱩᱭ ᱢᱮ᱾ ᱦᱟᱺᱰᱤ ᱛᱚᱵᱮ ᱛᱚ ᱦᱮᱱᱟᱜᱼᱟ ᱦᱟᱺᱰᱤ᱾ ᱡᱚᱦᱟᱨ ᱜᱮ ᱥᱟᱱᱟᱢ ᱠᱚ, ᱟᱨ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱦᱚᱞᱟ ᱢᱟ ᱛᱟᱦᱮᱱ ᱪᱟᱞᱟᱣ ᱞᱮᱱᱟᱹᱧ ᱚᱸᱰᱮ ᱰᱮᱲᱟᱝ ᱥᱯᱳᱨᱴ ᱧᱮᱞ᱾ ᱛᱚ ᱚᱸᱰᱮ ᱠᱷᱚᱱ ᱢᱟ ᱟᱹᱰᱤ ᱧᱤᱫᱟᱹ ᱠᱟᱛᱮ ᱦᱮᱡ ᱠᱟᱹᱱᱟᱹᱧ, ᱛᱚ 12ᱴᱟ ᱥᱮᱫ ᱡᱟᱹᱯᱤᱫ ᱟᱠᱟᱫ ᱞᱤᱧ᱾ ᱛᱟᱯᱚᱨᱮ ᱥᱮᱛᱟᱜ ᱵᱮᱨᱮᱫ ᱠᱟᱛᱮ ᱦᱚᱸ ᱛᱮᱦᱮᱧ ᱢᱟ ᱟᱞᱮ ᱫᱟᱠᱟᱭ ᱫᱤᱱ ᱛᱟᱞᱮ, ᱢᱟᱱᱮ ᱛᱮᱦᱮᱧ ᱟᱞᱮ ᱥᱚᱦᱨᱟᱭᱚᱜ ᱠᱟᱱᱟᱞᱮ ᱛᱚ ᱦᱚᱞᱟ ᱠᱷᱚᱱᱟᱜ᱾ ᱛᱮᱦᱮᱧ ᱥᱮᱛᱟᱜ ᱜᱩᱨᱤᱡ ᱵᱟᱲᱟ ᱛᱮᱜᱮ ᱟᱹᱰᱤ ᱵᱮᱲᱟᱭᱮᱱᱟᱹᱧ᱾ ᱮᱱᱠᱷᱟᱱ ᱥᱮᱛᱟᱜ ᱠᱷᱚᱱᱟᱜ ᱦᱚᱸ ᱵᱞᱚᱜ ᱵᱟᱝ ᱮᱦᱚᱵ ᱞᱮᱱ᱾ ᱛᱟᱯᱚᱨᱮ ᱩᱱᱤᱭᱟᱜ ᱴᱟᱭᱤᱢ ᱦᱩᱭᱱᱟ, ᱩᱱᱤ ᱪᱟᱞᱟᱣᱮᱱᱟ ᱠᱞᱟᱵᱽ ᱛᱮ, ᱟᱨ ᱱᱤᱛᱚᱜ ᱦᱮᱡ ᱟᱠᱟᱱᱟ ᱚᱸᱰᱮ ᱠᱷᱚᱱᱟᱜ᱾ ᱟᱨ ᱦᱮᱡ ᱛᱚᱨᱟ ᱩᱱᱠᱤᱱ ᱠᱷᱮᱞ ᱠᱟᱱᱟ ᱠᱤᱱ᱾ ᱯᱷᱳᱱ ᱨᱮ ᱢᱤᱥᱛᱨᱤ ᱠᱟᱱᱟ ᱩᱱᱤ᱾ ᱪᱮᱫ ᱞᱮᱠᱟ? ᱫᱚᱦᱚᱭ ᱢᱮ, ᱫᱚᱦᱚᱭ ᱢᱮ, ᱠᱚᱭ ᱢᱮ, ᱱᱚᱢᱵᱚᱨ ᱠᱚ ᱰᱤᱞᱤᱴ ᱜᱤᱰᱤ ᱠᱟᱜᱼᱟ ᱱᱟᱦᱟᱜ᱾ ᱚᱠᱚᱭ ᱪᱚ ᱠᱚᱞ ᱟᱠᱟᱫᱮᱭᱟ᱾ ᱵᱟᱭ ᱞᱟᱜᱟᱜᱼᱟ ᱯᱷᱳᱱ᱾ ᱨᱤᱪᱟᱨᱡᱽ ᱵᱟᱹᱱᱩᱜ ᱛᱮ ᱵᱟᱝᱠᱷᱟᱱ ᱠᱚᱞ ᱪᱟᱞᱟᱣ ᱠᱚᱜ ᱜᱮᱭᱟ ᱦᱩᱱᱟᱹᱝ᱾ ᱟᱨ ᱚᱠᱟᱨᱮᱢ ᱫᱮᱡᱚᱜ ᱠᱟᱱᱟ? ᱱᱚᱰᱮ᱾ ᱚᱠᱟᱨᱮ? ᱱᱚᱰᱮ᱾ ᱪᱮᱫ ᱞᱟᱹᱜᱤᱫ? ᱟᱢ ᱴᱷᱮᱡ ᱫᱮᱡᱚᱜ᱾ ᱤᱧ ᱴᱷᱮᱡ ᱫᱮᱡᱚᱜ? ᱧᱩᱨ ᱩᱛᱟᱹᱨᱚᱜᱼᱟ᱾ ᱫᱮᱡᱚᱜ᱾ ᱦᱚᱞᱟ ᱜᱩᱲ ᱯᱤᱴᱷᱟᱹ ᱥᱟᱢᱵᱟᱣ ᱛᱚᱨᱟ ᱟᱫ ᱞᱤᱧ ᱛᱟᱦᱮᱱᱟ, ᱵᱟᱨᱭᱟ ᱫᱚᱞᱮ ᱡᱚᱢ ᱠᱮᱜᱼᱟ ᱟᱨ ᱱᱚᱜᱼᱚᱭ ᱵᱟᱨᱭᱟ᱾ ᱟᱨ ᱱᱩᱭ ᱡᱚᱢ ᱞᱟᱹᱜᱤᱫ ᱜᱮᱛᱚ ᱦᱚᱨᱚᱵᱚᱨᱚᱜ ᱠᱟᱱᱟᱭ᱾ ᱞᱟᱹᱭᱟ ᱯᱟᱛᱟ ᱪᱟᱞᱟᱣ ᱛᱟᱦᱮᱸᱫ ᱫᱚ ᱞᱟᱹᱰᱩ᱾ ᱠᱟᱠᱩ ᱡᱚᱢ ᱞᱟᱹᱜᱤᱫᱚᱜ ᱠᱟᱱᱟ᱾ ᱫᱩ, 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 ᱦᱟᱸᱰᱮ ᱟᱬᱜᱚᱱ ᱢᱮ, ᱦᱟᱸᱰᱮ ᱟᱬᱜᱚᱱ ᱢᱮ, ᱦᱟᱸᱰᱮ᱾ ᱡᱚᱢᱟᱵᱚᱱ ᱞᱟᱹᱰᱩ᱾ ᱫᱚᱱ ᱜᱚᱫ ᱠᱟᱜ ᱢᱮ᱾ ᱪᱟᱹᱲᱩ ᱜᱮ ᱫᱚᱱ ᱠᱮᱜᱼᱟᱢ? ᱩᱠᱩᱨᱮ ᱠᱟᱠᱩ? ᱩᱠᱩᱨᱮ ᱠᱟᱠᱩ? ᱚᱪᱚᱜ ᱮᱢ ᱥᱮ᱾ ᱚᱪᱚᱜ ᱮᱢ᱾ ᱵᱟᱹᱵᱩᱪᱤ, ᱵᱟᱹᱵᱩᱪᱤ᱾ ᱵᱟᱹᱵᱩᱪᱤ᱾ ᱱᱩᱠᱤᱱ ᱠᱷᱮᱞ ᱠᱷᱟᱹᱞᱤ, ᱩᱱᱤ ᱠᱞᱟᱵᱽ ᱠᱷᱚᱱᱟᱜ ᱦᱮᱡ ᱠᱟᱱᱟᱭ ᱟᱨ ᱩᱭᱩ ᱯᱚᱴᱚᱢ ᱠᱟᱛᱮ ᱜᱤᱛᱤᱡ, ᱟᱨ ᱱᱩᱭ ᱦᱮᱡ ᱠᱟᱱᱟᱭ, ᱱᱩᱭ ᱫᱚ ᱯᱩᱨᱟᱹ ᱠᱷᱮᱞ ᱠᱟᱱᱟ ᱠᱤᱱ᱾ ᱠᱟᱞ ᱠᱟᱞ᱾ ᱞᱟᱹᱰᱩ ᱡᱚᱢ ᱥᱟᱱᱟᱭᱮᱫ ᱢᱮᱭᱟ ᱫᱚᱢᱮ? ᱦᱮᱸ? ᱦᱮᱸ? ᱠᱟᱠᱩ ᱡᱚᱢ ᱪᱟᱵᱟ ᱠᱮᱫᱟᱭ? ᱠᱚᱭᱮ ᱢᱮ᱾ ᱱᱮ ᱢᱚᱱᱮ᱾ ᱦᱟᱭ ᱢᱮ᱾ ᱦᱟᱭ ᱢᱮ᱾ ᱦᱟᱭ ᱢᱮ᱾ ᱦᱟᱭ ᱢᱮ᱾ ᱟᱡ ᱫᱚ ᱥᱟᱵ ᱜᱮ᱾ ᱟᱨ ᱤᱧ ᱫᱚ? ᱦᱮᱸ? ᱵᱚᱫᱢᱟᱥ᱾ ᱤᱧᱟᱹᱜ ᱱᱚᱜᱼᱚᱭ, ᱱᱚᱣᱟ ᱫᱚ ᱤᱧ᱾ ᱟᱨ ᱟᱹᱰᱤ ᱰᱷᱮᱨ ᱢᱟ ᱵᱟᱝ ᱥᱟᱢᱵᱟ ᱟᱠᱟᱫ ᱞᱤᱧᱟ ᱠᱚ, ᱠᱚᱢ ᱫᱷᱟᱨᱟ ᱜᱮ᱾ ᱟᱨ ᱦᱚᱞᱟ ᱡᱚᱢ ᱞᱮᱠᱷᱟᱡ ᱞᱤᱧ ᱪᱟᱵᱟ ᱠᱚᱜᱼᱟ, ᱚᱸᱰᱮ ᱜᱮ ᱡᱩᱫᱤ ᱡᱚᱢ ᱞᱮᱠᱷᱟᱡ ᱞᱤᱧ, ᱛᱚ ᱚᱸᱰᱮ ᱢᱟ ᱵᱟᱝ ᱡᱚᱢ ᱞᱮᱜᱼᱟ ᱞᱤᱧ ᱥᱮ, ᱤᱧ ᱦᱚᱸ ᱫᱟᱠᱟ ᱡᱚᱢ ᱠᱮᱜᱼᱟᱹᱧ᱾ ᱟᱨ ᱟᱹᱰᱤ ᱧᱤᱫᱟᱹᱭᱮᱱᱟ, ᱛᱟ ᱦᱮᱡ ᱮᱱᱟᱞᱤᱧ, ᱠᱷᱟᱡ ᱤᱧ ᱫᱚᱦᱚ ᱞᱮᱫ ᱛᱟᱦᱮᱱᱤᱧ ᱛᱮᱦᱮᱧ ᱡᱚᱢ ᱵᱟᱠᱷᱨᱟ᱾ ᱟᱨ ᱱᱩᱭ ᱦᱮᱡ ᱟᱠᱟᱱᱟᱭ ᱫᱚ, ᱱᱩᱭ ᱜᱮᱛᱚ ᱟᱥᱚᱞᱤᱡ ᱢᱟ, ᱡᱚᱡᱚᱢᱤᱡ ᱢᱟ᱾ ᱟᱨ ᱱᱤᱛ ᱢᱟ ᱚᱠᱛᱚ ᱠᱚᱢᱟ ᱟᱹᱰᱤ ᱜᱟᱱ ᱜᱮ ᱦᱩᱭ ᱵᱟᱲᱟᱭᱮᱱᱟ, ᱱᱚᱜᱼᱚᱭ 4:30 ᱦᱩᱭᱱᱟ᱾ ᱟᱨ ᱟᱡ ᱫᱚ ᱮᱱᱟᱝ ᱨᱮ ᱫᱚᱠᱟᱱ ᱪᱟᱞᱟᱣ ᱠᱟᱱᱟ 4ᱴᱟ ᱨᱮ᱾ ᱟᱨ ᱛᱮᱦᱮᱧ ᱢᱟ ᱦᱩᱱᱟᱹᱝ ᱟᱞᱮ ᱞᱮ ᱥᱟᱹᱨᱫᱤ ᱠᱟᱜᱼᱟ ᱥᱚᱦᱨᱟᱭ, ᱢᱮᱱᱠᱷᱟᱱ ᱰᱟᱝᱨᱤ ᱠᱚᱢᱟ ᱵᱟᱹᱱᱩᱜ ᱠᱚ ᱛᱟᱞᱮᱭᱟ᱾ ᱛᱚ ᱢᱟᱨᱮ ᱚᱲᱟᱜ ᱨᱮᱫᱚ ᱢᱮᱱᱟᱜ ᱠᱚᱣᱟ, ᱢᱮᱱᱠᱷᱟᱱ ᱱᱚᱰᱮ ᱫᱚ ᱵᱟᱹᱱᱩᱜ ᱠᱚᱣᱟ᱾ ᱚᱱᱟ ᱠᱷᱟᱹᱛᱤᱨ ᱚᱞ ᱠᱚᱫᱚ ᱵᱟᱝ ᱜᱮ ᱚᱞ ᱵᱟᱲᱟᱭᱮᱫᱼᱟ ᱞᱮ ᱱᱚᱰᱮ ᱫᱚ᱾ ᱟᱨ ᱢᱟᱨᱮ ᱵᱟᱠᱷᱳᱞ ᱨᱮᱢᱟ ᱥᱚᱦᱨᱟᱭᱮᱱᱟ ᱠᱚ, ᱛᱚ ᱱᱚᱰᱮ ᱫᱚ ᱱᱟᱦᱟᱜ ᱞᱮ ᱛᱟᱭᱚᱢ ᱧᱚᱜ ᱠᱟᱱᱟ᱾ ᱟᱫᱚ ᱰᱟᱝᱨᱤ ᱠᱚ ᱵᱟᱝ ᱠᱷᱟᱹᱛᱤᱨ ᱚᱞ ᱠᱚᱫᱚ ᱵᱟᱝ ᱜᱮ᱾ ᱟᱨ ᱟᱞ ᱯᱤᱸᱰᱟᱹ ᱠᱚᱫᱚ ᱜᱟᱱ ᱠᱚᱜ ᱜᱮᱪᱚ, ᱟᱫᱚ ᱵᱟᱞᱮ ᱟᱞ ᱯᱤᱸᱰᱟᱹ ᱟᱠᱟᱫᱼᱟ ᱟᱞ ᱯᱤᱸᱰᱟᱹ ᱦᱚᱸ᱾ ᱟᱨ ᱱᱤᱛᱚᱜ ᱦᱚᱸ ᱱᱚᱜᱼᱚᱭ ᱟᱹᱭᱩᱵ ᱪᱟᱵᱟᱭᱮᱱᱟ, ᱢᱟ ᱟᱭᱳ ᱛᱟᱠᱚ ᱢᱟ ᱢᱟᱢᱚ ᱚᱲᱟᱜ ᱨᱮᱜᱮ ᱦᱮᱱᱟᱜ ᱠᱚᱣᱟ᱾ ᱟᱫᱚᱧ ᱢᱮᱱᱟ ᱫᱟᱠᱟ ᱠᱚᱧ ᱪᱚᱸᱫᱟ ᱦᱟᱛᱟᱲᱟ, ᱟᱨ ᱪᱮᱫ ᱤᱧ ᱪᱤᱠᱟᱹᱭᱟ? ᱠᱟᱹᱢᱤ ᱠᱚᱫᱚᱧ ᱥᱟᱹᱛ ᱵᱟᱲᱟ ᱟᱠᱟᱫᱼᱟ ᱡᱚᱛᱚᱱᱟᱜ, ᱫᱟᱜ ᱞᱩ ᱠᱚᱫᱚ, ᱢᱮᱱᱠᱷᱟᱱ ᱦᱚᱲ ᱫᱚ ᱚᱞᱮᱜᱼᱟ ᱠᱚ ᱨᱟᱹᱥᱠᱟᱹ ᱜᱮ, ᱢᱮᱱᱠᱷᱟᱱ ᱟᱞᱮ ᱫᱚ ᱵᱟᱝᱟ, ᱰᱟᱝᱨᱤ ᱜᱮ ᱵᱟᱹᱱᱩᱜ ᱠᱚ ᱛᱟᱞᱮᱭᱟ, ᱛᱚ ᱚᱠᱟ ᱞᱮᱠᱟ ᱚᱞᱟᱢ ᱟᱨ ᱚᱠᱟᱨᱮ? ᱟᱨ ᱱᱚᱜᱼᱚ ᱱᱚᱰᱮ ᱛᱟᱵᱚ ᱠᱷᱩᱪᱨᱟᱹ ᱯᱟᱯ ᱧᱩᱨ ᱠᱟᱣᱫᱤᱧᱟ, ᱟᱹᱰᱤ ᱢᱟᱨᱟᱝᱟᱜ ᱠᱷᱩᱪᱨᱟᱹ ᱯᱟᱯ ᱫᱚ ᱵᱟᱝ ᱜᱮ, ᱛᱩᱯᱩᱫ ᱮᱢᱚᱱ ᱠᱟᱣᱫᱤᱧᱟ᱾ ᱦᱟᱛᱟᱣ ᱛᱚᱨᱟ, ᱟᱫᱚ ᱚᱱᱟ ᱦᱤᱲᱤᱧ ᱠᱮᱫᱟ, ᱪᱮᱫ ᱦᱟᱛᱟᱣ ᱛᱚᱨᱟ? ᱚᱱᱛᱮ ᱵᱟᱹᱧ ᱦᱟᱛᱟᱣ ᱛᱚᱨᱟ᱾ ᱦᱤᱲᱤᱧ ᱠᱮᱜᱼᱟᱢ? ᱟᱨ ᱯᱷᱚᱴᱠᱟ ᱠᱚ? ᱯᱷᱚᱴᱠᱟ ᱠᱚᱫᱚᱢ ᱪᱤᱠᱟᱹᱭᱟ? ᱰᱷᱟᱭ᱾ ᱜᱟᱯᱟ ᱰᱷᱟᱭ ᱜᱮ᱾ ᱦᱮᱸ᱾ ᱱᱤᱛᱚᱜ ᱜᱮ ᱫᱚᱠᱟᱱ ᱠᱷᱚᱱ ᱦᱮᱡ ᱠᱟᱱᱟ᱾ ᱮᱱᱟᱝ ᱨᱤᱧ ᱞᱟᱹᱭ ᱠᱟᱫᱮᱭᱟ ᱥᱟᱵᱚᱱ ᱟᱹᱜᱩ ᱛᱚᱨᱟᱭ ᱢᱮ ᱱᱟᱦᱟᱜ ᱫᱚᱠᱟᱱ ᱠᱷᱚᱱ, ᱟᱨ ᱵᱟᱭ ᱟᱹᱜᱩ ᱛᱚᱨᱟ ᱠᱟᱫᱟ᱾ ᱩᱭᱦᱟᱹᱨ ᱫᱚᱧ ᱩᱭᱦᱟᱹᱨ ᱠᱮᱫ ᱛᱟᱦᱮᱱᱟ ᱪᱮᱫ ᱥᱟᱵᱚᱱ, ᱪᱮᱫ ᱟᱹᱜᱩ ᱦᱩᱭᱩᱜᱼᱟ ᱢᱮᱱᱛᱮ, ᱟᱫᱚ ᱥᱟᱵᱚᱱ ᱢᱮᱱᱛᱮ ᱚᱱᱟ ᱫᱚᱧ ᱦᱤᱲᱤᱧ ᱠᱮᱫᱟ᱾ ᱟᱨ ᱟᱞᱮ ᱥᱮᱱ ᱫᱚ ᱯᱩᱨᱟᱹ ᱨᱮᱭᱟᱲ ᱜᱮ ᱵᱩᱡᱷᱟᱹᱜ ᱠᱟᱱᱟ᱾ ᱱᱚᱜᱼᱚᱭ ᱥᱳᱭᱮᱴᱟᱨ ᱠᱚ ᱦᱚᱨᱚᱜ ᱜᱚᱫ ᱠᱟᱱᱟ ᱤᱧ ᱦᱚᱸ, ᱟᱡ ᱦᱚᱸ ᱦᱚᱨᱚᱜ ᱟᱠᱟᱱ ᱜᱮ᱾ ᱛᱮᱦᱮᱧ ᱢᱟ ᱪᱮᱫ ᱦᱚᱸ ᱵᱟᱝ, ᱟᱨ ᱯᱷᱚᱴᱠᱟ ᱦᱚᱸ ᱵᱟᱝ ᱰᱷᱟᱜ ᱜᱮᱭᱟᱞᱮ᱾ ᱦᱟᱛᱟᱣ ᱜᱮ ᱵᱟᱝ ᱦᱟᱛᱟᱣ ᱠᱟᱜᱼᱟᱭ᱾ ᱟᱨ ᱱᱮᱜᱼᱮ ᱱᱮᱛᱮ ᱨᱮ ᱵᱟᱨᱭᱟ ᱜᱟᱱ ᱞᱮ ᱫᱷᱚᱨᱟᱣ ᱠᱟᱜᱼᱟ ᱢᱳᱢᱵᱟᱛᱤ, ᱟᱨ ᱚᱱᱛᱮ ᱨᱮ ᱵᱟᱨᱭᱟ, ᱟᱨ ᱚᱲᱟᱜ ᱫᱩᱣᱟᱹᱨ ᱥᱮᱫ ᱨᱮ ᱫᱤᱭᱟᱹᱲᱟ᱾ ᱦᱟᱱᱠᱩ ᱦᱟᱱᱛᱮ ᱨᱮᱠᱚ ᱪᱷᱩᱴᱟᱹᱣ ᱟᱠᱟᱱ ᱜᱮᱭᱟ᱾ ᱟᱨ ᱛᱮᱦᱮᱧ ᱫᱚ ᱰᱷᱟᱭᱟᱜ ᱠᱚᱫᱚ ᱵᱟᱝ, ᱠᱤᱨᱤᱧ ᱜᱮ ᱵᱟᱞᱮ ᱠᱤᱨᱤᱧ ᱠᱟᱜᱼᱟ ᱟᱞᱮ ᱢᱟᱛᱚ᱾ ᱟᱨ ᱚᱠᱚᱭ ᱯᱮᱲᱟ ᱪᱚ ᱦᱤᱡᱩᱜ ᱠᱟᱱᱟ ᱟᱞᱮ ᱚᱲᱟᱜ? ᱚ, ᱱᱩᱱᱤ ᱠᱟᱱᱟᱭ, ᱱᱩᱱᱤ᱾ ᱟᱨ ᱱᱤᱛᱚᱜ 9ᱴᱟ ᱦᱩᱭᱩᱜ ᱠᱟᱱᱟ, ᱱᱤᱛᱚᱜ ᱠᱤᱱ ᱦᱮᱡ ᱠᱟᱱᱟ, ᱥᱯᱳᱨᱴ ᱧᱮᱞ ᱠᱤᱱ ᱪᱟᱞᱟᱣ ᱱᱩᱠᱤᱱ ᱵᱟᱱᱟ ᱦᱚᱲ᱾ ᱟᱨ ᱤᱧ ᱪᱟᱞᱟᱜ ᱥᱟᱱᱟ ᱞᱤᱫᱤᱧᱟ, ᱵᱟᱝ ᱤᱫᱤ ᱞᱤᱫᱤᱧᱟ ᱠᱤᱱ᱾ ᱫᱟᱠᱟ ᱦᱮᱡ ᱛᱚᱨᱟ ᱫᱟᱠᱟᱧ ᱞᱩ ᱠᱟᱜ ᱠᱤᱱᱟ᱾ ᱱᱚᱱᱛᱮ ᱞᱮᱴᱚ ᱦᱚᱸ ᱢᱮᱱᱟᱜ ᱜᱮᱭᱟ, ᱱᱚᱜᱼᱚᱭ ᱩᱱᱤ ᱫᱚ ᱡᱚᱢ ᱠᱮᱜᱼᱟᱭ ᱟᱨ ᱱᱩᱭ ᱫᱚ ᱵᱟᱭ ᱡᱚᱢ ᱠᱟᱜᱼᱟ᱾ ᱢᱤᱫᱴᱟᱝ ᱤᱧ ᱵᱟᱠᱷᱨᱟ ᱠᱟᱱᱟ, ᱢᱤᱫᱴᱟᱝ ᱱᱩᱭ ᱵᱟᱠᱷᱨᱟ ᱠᱟᱱᱟ᱾ ᱱᱩᱭ ᱡᱚᱢ ᱠᱮᱜᱼᱟ, ᱤᱧ ᱵᱟᱝ᱾ ᱤᱧᱟᱹᱜ ᱫᱟᱠᱟ ᱦᱚᱸ ᱱᱚᱜᱼᱚᱭ ᱟᱹᱣᱨᱤᱧ ᱡᱚᱢᱟ᱾ ᱱᱚᱱᱛᱮ ᱨᱮ ᱫᱟᱜ ᱱᱟᱜᱼᱟᱭ᱾ ᱱᱩᱭᱟᱜ ᱫᱟᱜ ᱦᱚᱸ ᱵᱟᱹᱴᱤ ᱨᱮ ᱡᱚᱛᱚ ᱦᱚᱲ ᱫᱟᱜ ᱞᱮ ᱥᱩᱨ ᱠᱟᱱᱟ᱾ ᱤᱧᱟᱹᱜ ᱵᱟᱹᱴᱤ ᱫᱚ ᱚᱠᱟᱨᱮ? ᱚᱸᱰᱮ ᱵᱷᱤᱛᱤᱨ ᱨᱮ, ᱱᱚᱸᱰᱮᱧ ᱫᱚᱦᱚ ᱠᱟᱜᱼᱟ ᱱᱚᱜᱼᱚᱭ᱾ ᱟᱢ ᱫᱚ ᱠᱟᱹᱡ ᱪᱩᱞᱩᱝ ᱡᱚᱢ ᱠᱮᱜᱼᱟ᱾ ᱟᱨ ᱱᱚᱣᱟ ᱫᱚ ᱱᱩᱭ ᱵᱟᱠᱷᱨᱟ, ᱱᱚᱣᱟ ᱫᱚ ᱱᱩᱭ ᱵᱟᱠᱷᱨᱟ᱾ ᱡᱚᱢ ᱢᱮ ᱢᱤᱫᱴᱟᱝ ᱫᱚ᱾ ᱦᱳᱭᱛᱳ ᱡᱚᱢ ᱢᱮ ᱢᱤᱫᱴᱟᱝ᱾ ᱢᱤᱫᱴᱤᱡ ᱡᱚᱢ ᱢᱮ᱾ ᱟᱨ ᱦᱟᱱᱮ ᱯᱷᱟᱹᱜᱩᱱ ᱟᱹᱜᱩ ᱛᱚᱨᱟ ᱟᱠᱟᱫ, ᱱᱤᱛᱚᱜ ᱚᱠᱚᱭ ᱵᱮᱱᱟᱣᱟᱭ? ᱟᱨ ᱱᱚᱜᱼᱚᱭ ᱛᱚᱨᱟ ᱞᱤᱧ ᱟᱹᱜᱩ ᱛᱚᱨᱟ ᱟᱠᱟᱫ ᱵᱤᱞᱤ᱾ ᱪᱮᱫ ᱵᱤᱞᱤ? ᱪᱮᱫ ᱵᱤᱞᱤ? ᱥᱤᱢ ᱵᱤᱞᱤ᱾ ᱚᱠᱚᱭ ᱡᱚᱢᱟ ᱱᱤᱛᱚᱜ? ᱚᱠᱚᱭ ᱵᱮᱱᱟᱣᱟᱭ? ᱵᱮᱱᱟᱣ ᱦᱚᱲ ᱢᱟ ᱟᱢ ᱜᱮ᱾ ᱟᱫᱚ ᱜᱚᱲᱚ ᱵᱟᱹᱵᱤᱱ ᱜᱚᱲᱚ, ᱵᱟᱨ ᱦᱚᱲ ᱢᱮᱱᱟᱜ ᱵᱤᱱᱟ, ᱜᱚᱲᱚ ᱵᱟᱹᱵᱤᱱ ᱜᱚᱲᱚᱧ ᱠᱷᱟᱡ ᱪᱮᱫ? ᱚᱱᱟ ᱦᱟᱢᱟᱞ ᱜᱮ ᱛᱩᱞ ᱵᱟᱲᱟ ᱦᱩᱭᱩᱜ᱾ ᱛᱩᱞ ᱵᱟᱲᱟ ᱦᱩᱭᱩᱜ ᱵᱟᱠᱷᱟᱱ ᱫᱚ᱾ ᱜᱷᱟᱱᱴᱟ ᱵᱟᱲᱟ ᱦᱩᱭᱩᱜᱼᱟ, ᱥᱮᱸᱜᱮᱞ ᱠᱚ ᱡᱩᱞ ᱵᱟᱲᱟ ᱦᱩᱭᱩᱜᱼᱟ᱾ ᱢᱟᱢᱟ, ᱪᱮᱫ ᱞᱮᱠᱟᱢ ᱡᱚᱢᱮᱜᱼᱟ? ᱚᱛ ᱨᱮᱜᱮ ᱧᱩᱨᱩᱜ ᱠᱟᱱᱟ ᱥᱮ? ᱟᱨ ᱫᱟᱠᱟ ᱠᱚᱫᱚ ᱨᱟᱲᱮᱡ ᱪᱟᱵᱟ ᱟᱠᱟᱱᱟ, ᱮᱱᱟᱝ ᱨᱤᱧ ᱤᱥᱤᱱ ᱟᱠᱟᱫ ᱫᱚ᱾ ᱚᱱᱟ ᱦᱚᱸ ᱥᱯᱳᱨᱴ ᱧᱮᱞ ᱪᱟᱞᱟᱜ ᱨᱟᱹᱥᱠᱟᱹ ᱛᱮ ᱰᱮᱲᱟᱝ ᱨᱮᱜᱮ ᱛᱮᱦᱮᱧ ᱦᱩᱭᱱᱟ᱾ ᱛᱮᱦᱮᱧ ᱵᱷᱤᱱᱟᱹ ᱴᱚᱞᱟ, ᱦᱚᱞᱟ ᱵᱷᱤᱱᱟᱹ ᱴᱚᱞᱟ ᱨᱮ ᱦᱩᱭ ᱞᱮᱱᱟ᱾ ᱮᱱᱟᱨᱮ ᱱᱩᱭ ᱨᱟᱹᱥᱠᱟᱹ ᱦᱚᱪᱚ ᱠᱟᱫᱤᱧᱟ ᱱᱩᱭ᱾ ᱞᱟᱹᱭᱮᱫᱼᱟᱭ, "ᱪᱟᱞᱟᱜ ᱟᱵᱚᱱ ᱱᱟᱦᱟᱜ, ᱞᱚᱜᱚᱱ ᱫᱷᱟᱨᱟ ᱫᱟᱠᱟ ᱤᱥᱤᱱ ᱠᱟᱜ ᱢᱮ᱾" ᱤᱧ ᱫᱚ ᱫᱟᱠᱟ ᱠᱚ ᱩᱛᱩ ᱠᱚ ᱟᱬᱜᱟᱛ ᱨᱮ ᱤᱥᱤᱱ ᱠᱮᱜᱼᱟᱹᱧ᱾ ᱟᱞᱮ ᱢᱟ ᱰᱟᱝᱨᱤ ᱦᱚᱸ ᱵᱟᱹᱱᱩᱜ ᱠᱚᱣᱟ, ᱛᱚ ᱪᱤᱞᱤ ᱪᱩᱢᱟᱹᱲᱟ ᱠᱚᱣᱟᱢ? ᱮᱠᱷᱮᱱᱟᱜ ᱜᱮ, ᱪᱮᱫ ᱦᱚᱸ ᱵᱟᱝᱟ᱾ ᱛᱚ ᱮᱱᱠᱷᱟᱱ ᱚᱱᱟ ᱠᱷᱟᱹᱛᱤᱨ ᱤᱥᱤᱱ ᱠᱟᱜᱼᱟᱹᱧ ᱟᱨ ᱪᱟᱞᱟᱣᱮᱱᱟ ᱠᱤᱱ ᱟᱹᱠᱤᱱ ᱫᱚ ᱮᱠᱞᱟ ᱜᱮ᱾ ᱪᱮᱫ? ᱥᱟᱨᱮᱡ ᱯᱟᱨᱮᱡ ᱦᱟᱺᱰᱤ ᱠᱚᱠᱤᱱ ᱧᱩ ᱟᱹᱜᱩ ᱠᱮᱜᱼᱟ ᱯᱟᱞᱮ ᱰᱮᱲᱟᱝ ᱦᱚᱲᱟᱜ᱾ ᱦᱮᱸ ᱥᱮ? ᱠᱩᱞᱦᱤ ᱠᱩᱞᱦᱤ ᱛᱮᱠᱚ ᱦᱟᱺᱰᱤ ᱢᱟ ᱫᱮ, ᱱᱮ, ᱱᱮ ᱦᱟᱺᱰᱤ ᱧᱩᱭ ᱵᱤᱱ᱾ ᱧᱩ ᱠᱮᱜᱼᱟ? ᱵᱟᱹᱞᱤᱧ ᱤᱫᱤ ᱞᱮᱫ ᱢᱮ᱾ ᱪᱮᱫᱟᱜ? ᱪᱮᱫᱟᱜ ᱥᱮ ᱟᱯᱮᱭᱟᱜ ᱥᱚᱦᱨᱟᱭ ᱨᱮ ᱤᱧ ᱦᱟᱺᱰᱤ ᱵᱟᱝ ᱮᱢᱟ ᱟᱠᱟᱫ ᱤᱧ᱾ ᱟᱞᱮᱭᱟᱜ ᱥᱚᱦᱨᱟᱭ? ᱟᱞᱮᱭᱟᱜ ᱥᱚᱦᱨᱟᱭ ᱫᱚ ᱟᱹᱣᱨᱤ ᱫᱚ᱾ ᱦᱩᱭᱩᱜ ᱠᱟᱱ ᱫᱚ ᱥᱚᱦᱨᱟᱭ᱾ ᱛᱮᱦᱮᱧ ᱟᱨ ᱫᱟᱠᱟ ᱜᱮᱢ ᱩᱨᱩ ᱥᱩᱨᱩᱜ ᱠᱟᱱ ᱫᱚ᱾ ᱛᱚᱵᱮ ᱛᱚ ᱱᱟᱜᱼᱟᱭ ᱦᱟᱺᱰᱤ᱾ ᱱᱟᱜᱼᱟᱭ ᱛᱟᱨᱟ, ᱱᱟᱜᱼᱟᱭ ᱚᱰᱚᱠ ᱠᱟᱹᱧ ᱵᱟᱹᱴᱤ ᱨᱮ, ᱚᱱᱮ ᱵᱟᱢ ᱧᱮᱞᱮᱜᱼᱟ? ᱟᱨ ᱚᱱᱮ ᱴᱩᱠᱩᱡ ᱠᱷᱟᱹᱞᱤ᱾ ᱮᱢᱟᱢ ᱡᱚᱠᱷᱚᱱ ᱫᱚ ᱥᱟᱨᱮᱡᱚᱜᱼᱟ, ᱵᱟᱹᱧ ᱧᱩᱭᱟ, ᱫᱟᱠᱟᱧ ᱡᱚᱢᱟ, ᱫᱟᱠᱟ᱾ ᱟᱨ ᱱᱤᱛᱚᱜ ᱠᱷᱟᱱ ᱫᱚ ᱞᱟᱹᱭᱮᱜᱼᱟᱭ ᱵᱟᱭ ᱮᱢ ᱠᱟᱫᱤᱧ ᱦᱟᱺᱰᱤ᱾ ᱵᱟᱢ ᱮᱢ ᱠᱟᱜ ᱠᱷᱟᱱ ᱵᱟᱝ ᱜᱮ ᱞᱟᱹᱭᱟᱭ᱾ ᱪᱮᱫ ᱦᱟᱺᱰᱤ ᱵᱚᱸᱜᱟ ᱦᱚᱴᱚ ᱠᱟᱜ ᱢᱮ ᱟᱨ ᱥᱤᱫᱷᱟᱹ ᱵᱤᱱ ᱪᱟᱞᱟᱣ ᱮᱱᱟ᱾ ᱚᱱᱟ ᱵᱚᱸᱜᱟ ᱥᱟᱨᱮᱡ ᱦᱟᱺᱰᱤ ᱢᱟᱵᱤᱱ ᱧᱩ ᱠᱟᱜ ᱜᱮᱫᱚ ᱟᱨ ᱪᱮᱫ᱾ ᱜᱚᱞᱯᱷᱚ ᱜᱚᱞᱯᱷᱚ ᱛᱮᱜᱮ ᱵᱷᱩᱞᱟᱹᱣ ᱠᱟᱱᱟ, ᱟᱹᱠᱤᱱ ᱫᱚ ᱡᱚᱢ ᱪᱟᱵᱟᱭᱮᱫ ᱠᱤᱱ᱾ ᱱᱤᱛᱚᱜ ᱤᱧ ᱦᱚᱸ ᱡᱚᱢ ᱞᱟᱹᱜᱤᱫ ᱞᱟᱦᱟ᱾ ᱨᱟᱲᱮᱡ ᱪᱟᱵᱟ ᱟᱠᱟᱱᱟ ᱮᱠ ᱛᱚ᱾ ᱟᱨ ᱱᱩᱭ ᱫᱚᱭ ᱡᱚᱢ ᱵᱷᱟᱜᱟᱣᱮᱱ ᱛᱟᱞᱮᱭᱟ ᱫᱟᱠᱟ᱾ ᱚᱱᱮ ᱫᱚ ᱩᱱᱟᱹᱜ ᱰᱷᱮᱨ ᱤᱛᱟᱹ ᱠᱟᱜᱼᱟ᱾ ᱱᱮ ᱫᱟᱠᱟ ᱜᱮ ᱵᱟᱹᱧ ᱡᱚᱢ ᱫᱟᱲᱮᱭᱟᱜ ᱠᱟᱱᱟ᱾ ᱯᱩᱨᱟᱹ ᱯᱟᱛᱞᱟ ᱪᱟᱵᱟ ᱟᱠᱟᱱᱟ᱾ ᱩᱱᱟᱹᱜ ᱢᱚᱴᱟ ᱥᱳᱭᱮᱴᱟᱨ ᱦᱚᱨᱚᱜ ᱛᱮᱜᱮ ᱟᱹᱰᱤ ᱢᱟᱨᱟᱝ ᱦᱚᱲᱢᱚ ᱧᱮᱞᱚᱜ ᱠᱟᱱ ᱛᱟᱭᱟ᱾ ᱵᱟᱠᱷᱟᱱ ᱥᱳᱭᱮᱴᱟᱨᱮᱢ ᱛᱩᱫ ᱞᱮᱠᱷᱟᱱ ᱵᱚᱦᱚᱜ ᱛᱟᱢ ᱥᱮᱬᱟ ᱧᱮᱞᱚᱜᱼᱟ, ᱦᱚᱲᱢᱚ ᱫᱚ ᱛᱟᱢ ᱱᱟᱱᱦᱟ ᱜᱮ᱾ ᱥᱟᱹᱨᱤ ᱜᱤᱧ ᱞᱟᱹᱭᱟᱢ ᱠᱟᱱ᱾ ᱩᱱᱟᱹᱜ ᱵᱮᱡᱡᱚᱛᱤ ᱫᱚ ᱵᱟᱹᱧ ᱥᱟᱦᱟᱣ ᱫᱟᱲᱮᱭᱟᱜᱼᱟ᱾ ᱵᱮᱡᱡᱚᱛᱤ ᱫᱚ ᱪᱮᱫ ᱠᱟᱛᱷᱟ ᱜᱮ ᱞᱟᱹᱭᱮᱜᱼᱟ, ᱥᱟᱹᱨᱤ ᱠᱟᱛᱷᱟ ᱜᱮ᱾ ᱚᱱᱟ ᱟᱨ ᱠᱟᱹᱴᱤᱡ ᱡᱚᱢ ᱧᱚᱜ ᱢᱮᱥᱮ᱾ ᱱᱤᱭᱟᱹ ᱡᱚᱢ ᱛᱮ ᱱᱟᱜ ᱤᱧ ᱢᱚᱴᱟ ᱜᱚᱫᱚᱜᱼᱟ ᱵᱟᱝ? ᱞᱟᱡ ᱨᱮᱦᱚᱸ ᱢᱟᱨᱟᱝ ᱧᱚᱜᱚᱜ ᱛᱟᱢᱟ, ᱵᱤᱜ ᱟᱢ᱾ ᱫᱟᱠᱟ ᱜᱮ ᱵᱟᱭ ᱡᱚᱢ ᱫᱟᱲᱮᱭᱟᱜ ᱠᱟᱱᱟ᱾ ᱢᱚᱴᱟ ᱜᱮ ᱴᱷᱤᱠ᱾ ᱪᱮᱫ ᱠᱚᱞᱮ ᱡᱚᱢ ᱦᱚᱪᱚᱭᱮᱭᱟ, ᱠᱟᱹᱡ ᱫᱟᱠᱟ ᱠᱚ ᱡᱚᱢ ᱫᱟᱲᱮᱭᱟᱜ ᱢᱟ᱾ ᱨᱟᱱ ᱠᱚ ᱞᱟᱹᱭ ᱧᱚᱜ ᱟᱭ ᱯᱮ᱾ ᱪᱮᱫ ᱨᱟᱱ? ᱡᱚᱢ ᱦᱚᱪᱚ ᱨᱟᱱ᱾ ᱤᱧ ᱫᱩᱧ ᱪᱟᱞᱟᱜ ᱠᱟᱱᱟ᱾ ᱚᱠᱟ ᱛᱮᱢ ᱪᱟᱞᱟᱣ ᱜᱚᱫᱚᱜᱼᱟ? ᱪᱤᱠᱤᱡᱚᱜ ᱟᱢ ᱟᱨ ᱟᱹᱰᱤ ᱡᱷᱟᱹᱞ ᱨᱮ ᱫᱟᱜ ᱤᱧ ᱫᱚᱦᱚᱭᱟ᱾